ᱟᱢ ᱧᱩᱛᱩᱢ ᱵᱟᱲᱟᱭᱟ ᱱᱚᱣᱟ ᱠᱚᱨᱮ? ᱱᱩᱭ ᱫᱚ ᱟᱹᱞᱤᱧ ᱢᱟᱹᱞᱤᱝᱜᱟ ᱠᱟᱱ ᱛᱟᱞᱮᱭᱟ᱾ ᱪᱮᱫ ᱪᱟᱯᱟᱫ ᱮᱢ ᱵᱟᱲᱟᱭᱟ ᱥᱮ ᱵᱟᱝ ᱜᱮ? ᱡᱚᱦᱟᱨ, ᱡᱚᱦᱟᱨ᱾ ᱟᱨ ᱴᱷᱤᱠ ᱜᱮᱭᱟ ᱛᱚ? ᱴᱷᱤᱠ ᱜᱮᱭᱟ, ᱱᱚᱝᱠᱟ᱾ ᱟᱨ ᱛᱮᱦᱮᱧ ᱥᱮᱛᱟᱜ ᱠᱷᱚᱱ ᱪᱮᱫ ᱦᱚᱸ ᱡᱚᱢᱟ, ᱠᱷᱟᱹᱞᱤ ᱜᱳᱞ ᱜᱳᱞ ᱜᱮᱧ ᱡᱚᱢ ᱞᱮᱫ ᱛᱟᱦᱮᱱᱟ᱾ ᱪᱤᱠᱟᱹᱛᱮ ᱴᱟᱭᱤᱢ ᱠᱚᱢ ᱜᱮᱭᱟ ᱟᱨ ᱞᱚᱜᱚᱱ ᱜᱮ ᱤᱫᱤ ᱦᱚᱴᱚ ᱦᱩᱭᱩᱜᱼᱟ ᱥᱮ, ᱪᱤᱠᱟᱹᱛᱮ ᱵᱟᱥ ᱥᱟᱵᱟ ᱤᱧ ᱠᱟᱠᱟ ᱱᱤᱛᱚᱜ ᱦᱟᱸᱜ᱾ ᱛᱚ ᱴᱟᱭᱤᱢ ᱨᱮ ᱪᱟᱞᱟᱣ ᱫᱚᱨᱠᱟᱨ ᱜᱮ, ᱵᱟᱠᱷᱟᱱ ᱥᱤᱴ ᱵᱟᱭ ᱧᱟᱢᱚᱜᱼᱟ ᱦᱟᱸᱜ᱾ ᱦᱟᱛᱟᱣ ᱢᱚᱱᱮ ᱫᱚ ᱥᱮ ᱪᱮᱫ ᱞᱮᱠᱟ? ᱚᱠᱚᱭᱮᱢ ᱮᱢᱟᱭᱟ ᱵᱟᱝ? ᱚᱱᱟᱜᱮ ᱵᱟᱝᱠᱷᱟᱱ ᱮᱢᱟ ᱦᱩᱭᱩᱜᱼᱟ᱾ ᱛᱚ ᱱᱤᱛᱚᱜ ᱡᱮᱡᱮᱧ ᱧᱟᱢ ᱠᱟᱫᱟ ᱱᱚᱛᱮ ᱨᱮ, ᱟᱨ ᱫᱚᱠᱟᱱ ᱨᱮ ᱢᱮᱱᱟᱜ ᱞᱤᱧᱟ, ᱧᱮᱞ ᱫᱟᱞᱤᱧ ᱠᱤ ᱪᱮᱫ ᱞᱤᱧ ᱤᱫᱤᱭᱟ ᱜᱤᱯᱷᱴ ᱢᱤᱫᱴᱟᱝ᱾ ᱟᱞᱮ ᱡᱩᱱᱤᱭᱟᱨ ᱵᱞᱮᱠ ᱦᱤᱨᱳ ᱥᱚᱧᱡᱚᱭᱟᱜ ᱛᱮᱦᱮᱧ ᱫᱚ ᱡᱟᱱᱟᱢ ᱢᱟᱦᱟ ᱠᱟᱱᱟ᱾ ᱛᱮᱦᱮᱧ ᱫᱚ ᱡᱟᱱᱟᱢ ᱢᱟᱦᱟ ᱫᱚ ᱯᱟᱨᱚᱢ ᱠᱟᱱᱟ, ᱞᱮᱠᱤᱱ ᱛᱮᱦᱮᱧ ᱜᱤᱯᱷᱴ ᱯᱟᱨᱴᱤ ᱮᱢᱚᱜ ᱠᱟᱱᱟᱭ ᱟᱨ ᱪᱮᱫ? ᱯᱟᱨᱴᱤ ᱮᱢᱚᱜ ᱠᱟᱱᱟ, ᱛᱚ ᱢᱚᱱᱮ ᱟᱹᱞᱤᱧ ᱡᱟᱦᱟᱱᱟᱜ ᱜᱤᱯᱷᱴ, ᱛᱚ ᱚᱱᱟ ᱞᱤᱧ ᱧᱮᱞᱮᱫᱼᱟ᱾ ᱯᱮ ᱠᱩᱥᱤᱭᱟᱜ ᱠᱟᱱᱟ, ᱛᱟᱦᱚᱞᱮ ᱠᱚᱢᱮᱱᱴ ᱨᱮ ᱞᱟᱹᱭ ᱛᱟᱵᱚᱱ ᱯᱮ᱾ ᱞᱟᱹᱭ ᱛᱟᱵᱚᱱ ᱯᱮ ᱦᱟᱸᱜ᱾ ᱪᱮᱦᱨᱟ ᱜᱮ ᱧᱮᱞᱚᱜ ᱠᱟᱱᱟ᱾ ᱵᱟᱝᱠᱷᱟᱱ ᱫᱚ᱾ ᱴᱷᱤᱠ ᱜᱮᱭᱟ, ᱢᱟᱱᱱᱟᱛ ᱨᱮᱥᱴᱩᱨᱮᱱᱴ᱾ ᱱᱤᱛᱚᱜ ᱤᱧ ᱢᱤᱫᱴᱟᱝ ᱮᱯ ᱵᱟᱨᱮᱛᱮᱧ ᱢᱮᱛᱟ ᱯᱮᱭᱟ, ᱡᱟᱦᱟᱸ ᱨᱮ 10 ᱠᱟᱨᱳᱲ ᱰᱮᱞᱤ ᱯᱚᱭᱥᱟ ᱯᱮ ᱡᱤᱛᱟᱹᱣ ᱫᱟᱲᱮᱭᱟᱜᱼᱟ᱾ ᱦᱳᱭ, ᱟᱨ ᱤᱧᱤᱧ ᱞᱟᱹᱭᱫᱟ ᱤᱱᱰᱤᱭᱟ ᱨᱮᱭᱟᱜ ᱢᱳᱥᱴ ᱴᱨᱟᱥᱴᱮᱰ ᱜᱮᱢ ᱟᱨ ᱤᱧᱟᱹᱜ ᱯᱷᱮᱵᱟᱨᱮᱴ ᱯᱷᱮᱱᱴᱟᱥᱤ ᱜᱮᱢᱤᱝ ᱮᱯ ᱯᱞᱮ ᱥᱯᱚᱴ ᱵᱟᱨᱮᱛᱮ᱾ ᱱᱚᱰᱮ ᱤᱧᱟᱹᱜ ᱯᱷᱮᱵᱟᱨᱮᱴ ᱜᱮᱢ ᱨᱟᱢᱤ ᱨᱮ 1 ᱯᱚᱭᱥᱟ ᱮᱢ ᱠᱟᱛᱮ 10 ᱠᱟᱨᱳᱲ ᱫᱷᱟᱹᱨᱤᱡ ᱵᱚᱱ ᱡᱤᱛᱟᱹᱣ ᱫᱟᱲᱮᱭᱟᱜᱼᱟ᱾ ᱛᱚᱵᱮ let's play rummy, link in the description. Play spot ᱫᱚ 100% ᱥᱤᱠᱤᱭᱳᱨ ᱠᱟᱱᱟ ᱟᱨ ᱱᱚᱣᱟ ᱫᱚ ᱢᱮᱰ ᱤᱱ ᱤᱱᱰᱤᱭᱟ ᱨᱮ ᱠᱟᱱᱟ, ᱛᱚ ᱯᱩᱭᱥᱟᱹ ᱦᱚᱸ ᱥᱤᱠᱤᱭᱳᱨ ᱜᱮ ᱛᱟᱦᱮᱱᱟ᱾ 7 ᱢᱤᱞᱤᱭᱚᱱ ᱭᱩᱡᱟᱨᱥ ᱰᱮᱞᱤ ᱠᱚ ᱠᱷᱮᱞ ᱮᱫᱟ ᱱᱚᱰᱮ᱾ ᱟᱨ ᱱᱚᱰᱮ ᱟᱹᱰᱤ ᱤᱡᱤᱞᱤ ᱛᱮ ᱣᱤᱰᱨᱚ ᱫᱟᱲᱮᱭᱟᱜᱼᱟ ᱵᱚᱱ ᱣᱤᱛᱷ ᱱᱳ KYC, ᱟᱨ ᱟᱵᱚᱣᱟᱜ ᱫᱟᱲᱮ ᱯᱩᱭᱥᱟᱹ ᱟᱹᱰᱤ ᱤᱡᱤᱞᱤ ᱛᱮ ᱟᱵᱚᱣᱟᱜ ᱵᱮᱝᱠ ᱨᱮᱵᱚᱱ ᱴᱨᱟᱱᱥᱯᱷᱟᱨ ᱫᱟᱲᱮᱭᱟᱜᱼᱟ᱾ ᱟᱨ ᱱᱚᱰᱮ ᱦᱟᱣᱩᱥ ᱠᱩᱭᱤᱡᱽ, ᱪᱮᱥ, ᱠᱮᱨᱟᱢ ᱞᱮᱠᱟᱱᱟᱜ ᱤᱱᱴᱟᱨᱮᱥᱴᱤᱝ ᱜᱮᱢ ᱠᱚᱦᱚᱸ ᱢᱮᱱᱟᱜᱼᱟ᱾ ᱛᱚᱵᱮ ᱪᱮᱫ ᱵᱚᱱ ᱛᱟᱺᱜᱤ ᱠᱟᱜᱼᱟ? ᱰᱟᱣᱩᱱᱞᱳᱰ ᱯᱞᱮ ᱥᱯᱚᱴ ᱮᱯ ᱟᱨ ᱤᱧᱟᱹᱜ ᱠᱳᱰ ᱯᱮ ᱭᱩᱡᱽ ᱫᱟᱲᱮᱭᱟᱜᱼᱟ, ᱯᱞᱮ 200, ᱚᱱᱟ ᱨᱮ ᱟᱯᱮ 200 ᱴᱟᱠᱟ ᱥᱟᱭᱤᱱ ᱟᱯ ᱵᱳᱱᱟᱥ ᱯᱮ ᱧᱟᱢᱟ᱾ ᱛᱚ download play spot, link in the description. ᱚ, ᱡᱚᱦᱟᱨ ᱡᱚᱦᱟᱨ ᱡᱚᱛᱚ ᱦᱚᱲ ᱜᱮ᱾ ᱢᱟ ᱤᱥᱚᱨ, ᱱᱚᱛᱮ ᱨᱮ ᱟᱵᱚ ᱡᱮ, ᱪᱮᱫ ᱠᱚ ᱞᱟᱹᱭᱟ, ᱡᱟᱱᱟᱢ ᱢᱟᱦᱟ ᱠᱚᱲᱟ ᱛᱟᱵᱚᱱ᱾ ᱟᱹᱰᱤ ᱫᱤᱱ ᱯᱟᱨᱚᱢ ᱠᱟᱱᱟ ᱵᱚᱭᱦᱟ᱾ ᱞᱟᱹᱭ ᱠᱟᱜ ᱠᱚᱣᱟᱹᱧ᱾ ᱜᱚᱝᱠᱮ, ᱟᱹᱵᱤᱱ ᱴᱷᱮᱱ ᱡᱚᱦᱟᱨ ᱡᱚᱦᱟᱨ᱾ ᱞᱟᱠᱷᱢᱟᱱ ᱪᱟᱪᱟ᱾ ᱟᱪᱪᱷᱟ, ᱴᱷᱤᱠ᱾ ᱢᱟ ᱭᱟ, ᱢᱟ, ᱪᱮᱫ ᱠᱚ? ᱪᱮᱫ ᱠᱚ ᱵᱟᱝ ᱚᱨᱰᱟᱨ ᱦᱩᱭ ᱠᱟᱱᱟ? ᱟᱨ ᱪᱟᱪᱟ, ᱪᱮᱫ ᱫᱚ ᱴᱷᱚ ᱢᱤᱞᱟ ᱫᱤᱡᱤᱭᱮ, ᱟᱨ ᱩᱥᱢᱮ ᱠᱭᱟ? ये तो चिकन टिक्का, तंदूरी चिकन। ᱟᱪᱪᱷᱟ᱾ ᱟᱢ ᱧᱩᱛᱩᱢ ᱵᱟᱲᱟᱭᱟ ᱱᱚᱣᱟ ᱠᱚᱨᱮ? ᱢᱟ ᱭᱟ᱾ एक ही साथ नहीं आ पाया ना। हाँ, ठीक है, हमको उसमें का चटनी भेज दो। खाली जब तक खिला। हाँ, ये बाद में इसको खिला। ᱟᱞᱮ ᱛᱮᱦᱮᱧ ᱱᱚᱰᱮ ᱞᱮ ᱡᱚᱢ ᱮᱫᱟ, ᱞᱮᱠᱤᱱ ᱚᱠᱚᱭ ᱦᱚᱸ ᱵᱷᱟᱜᱮ ᱪᱮᱦᱨᱟ ᱧᱩᱛᱩᱢ ᱫᱚ ᱵᱟᱞᱮ ᱵᱟᱰᱟᱭᱟ ᱠᱤ ᱪᱮᱫ ᱞᱮᱠᱟᱱᱟᱜ ᱟᱭᱴᱮᱢ ᱫᱚ ᱱᱚᱣᱟ ᱠᱚ ᱞᱟᱹᱭᱟ ᱢᱮᱱᱛᱮ᱾ ᱟᱵᱚ ᱱᱚᱛᱮ ᱨᱮ, ᱱᱚᱛᱮ ᱨᱮ ᱞᱚᱠᱥᱢᱚᱱ ᱫᱟᱫᱟ ᱢᱮᱱᱟᱭᱟ᱾ ᱟᱨ ᱤᱧ ᱦᱚᱸ ᱞᱚᱠᱥᱢᱚᱱ ᱠᱟᱱ ᱜᱤᱭᱟᱹᱧ᱾ ᱛᱚ ᱩᱱᱤ ᱠᱷᱟᱹᱞᱤ ᱵᱟᱲᱟᱭᱟ ᱪᱮᱫ ᱠᱚ ᱨᱮᱱᱟᱜ ᱧᱩᱛᱩᱢ ᱫᱚ ᱪᱮᱫ ᱠᱚ ᱞᱟᱹᱭᱟ ᱢᱮᱱᱛᱮ, ᱟᱞᱮ ᱢᱟ ᱠᱷᱟᱹᱞᱤ ᱡᱚᱢ ᱞᱮ ᱦᱮᱡ ᱟᱠᱟᱱᱟ᱾ ᱟᱨ ᱧᱩᱛᱩᱢ ᱠᱚᱫᱚ ᱵᱟᱞᱮ ᱵᱟᱲᱟᱭᱟ᱾ ᱧᱮᱞ ᱞᱮᱜᱮ, ᱟᱯᱮᱧ ᱫᱮᱠᱷᱟᱣ ᱯᱮᱭᱟ, ᱧᱩᱛᱩᱢ ᱦᱚᱸᱧ ᱞᱟᱹᱭ ᱯᱮᱭᱟ ᱦᱟᱸᱜ᱾ ᱢᱮᱵᱤ ᱟᱯᱮ ᱫᱚ ᱵᱟᱡᱟᱨ ᱨᱮᱯᱮ ᱛᱟᱦᱮᱱ ᱠᱷᱟᱱ ᱫᱚᱯᱮ ᱵᱟᱲᱟᱭ ᱜᱮᱭᱟ᱾ ᱟᱞᱮ ᱫᱚ ᱥᱟᱞᱟᱥ ᱨᱮᱞᱮ ᱦᱤᱡᱩᱜᱼᱟ ᱢᱤᱫ ᱫᱷᱟᱣ ᱨᱮᱥᱴᱩᱨᱮᱱᱴ ᱠᱚᱫᱚ᱾ हाँ, यहाँ दे देते हैं, तुम लोग वहाँ दे दे। ᱡᱚᱛᱚ ᱯᱞᱮᱴ ᱠᱷᱟᱹᱞᱤ ᱪᱟᱵᱟᱭᱮᱱᱟ, ᱞᱮᱠᱤᱱ ᱟᱞᱮ ᱛᱟᱺᱜᱤ ᱫᱟᱞᱮ ᱛᱤᱨᱮ ᱟᱨ ᱢᱤᱫ ᱫᱷᱟᱣ ᱠᱚ ᱟᱹᱜᱩ ᱟᱞᱮᱭᱟ᱾ ᱥᱚᱧᱡᱚᱭ, ᱢᱤᱫ ᱵᱟᱨ ᱠᱟᱛᱷᱟ᱾ ᱛᱚ ᱯᱷᱟᱭᱱᱟᱞᱤ ᱠᱟᱹᱡ ᱦᱮᱡ ᱟᱠᱟᱱᱟ ᱢᱤᱫᱴᱟᱝ ᱡᱤᱱᱤᱥ ᱡᱚᱢᱟᱜ ᱫᱚ, ᱥᱯᱨᱟᱭᱤᱴ, ᱥᱯᱨᱟᱭᱤᱴ᱾ ᱦᱮᱸ, ᱦᱮᱸ᱾ ᱟᱹᱞᱤᱧᱟᱜ ᱦᱚᱸ ᱵᱤᱨᱭᱟᱱᱤ ᱦᱮᱡ ᱟᱠᱟᱱᱟ᱾ ᱟᱹᱞᱤᱧ ᱵᱟᱨ ᱦᱚᱲᱟᱜ, ᱤᱧ ᱟᱨ ᱡᱮᱡᱮᱭᱟᱜ᱾ ᱟᱯᱮᱭᱟᱜ ᱫᱚ ᱪᱮᱫ ᱠᱟᱱᱟ ᱱᱚᱣᱟ ᱫᱚ? ᱡᱳᱨ ᱛᱮ ᱵᱚᱞ᱾ ᱵᱟᱴᱟᱨ? ᱵᱟᱴᱟᱨ ᱱᱟᱱ᱾ ᱭᱟ, ᱧᱩᱛᱩᱢ ᱦᱚᱸᱢ ᱛᱚᱛᱲᱟ, ᱦᱮᱸ? ᱛᱚ ᱴᱷᱤᱠ ᱜᱮᱭᱟ, ᱠᱟᱹᱡ ᱡᱚᱢ ᱵᱟᱲᱟ ᱦᱩᱭ ᱞᱮᱱᱜᱮ, ᱤᱱᱟᱹ ᱯᱚᱨᱮ ᱵᱚᱱ ᱧᱟᱯᱟᱢᱟ᱾ ᱡᱟᱦᱟᱸ ᱞᱮᱠᱟ ᱛᱷᱟᱢᱵᱱᱮᱞ ᱨᱮᱯᱮ ᱧᱮᱞ ᱠᱟᱜᱼᱟ ᱚᱱᱠᱟ ᱜᱮ᱾ ᱡᱚᱢ ᱦᱩᱭ ᱞᱮᱱᱜᱮ ᱞᱟᱦᱟ, ᱤᱱᱟᱹ ᱯᱚᱨᱮ ᱠᱟᱛᱷᱟ ᱦᱩᱭᱩᱜ ᱠᱟᱱᱟ᱾ ᱤᱱᱟᱹ ᱯᱚᱨᱮ ᱵᱚᱱ ᱜᱟᱞᱢᱟᱨᱟᱣᱟ᱾ ᱡᱚᱛᱚ ᱦᱚᱲ ᱱᱤᱛᱚᱜ ᱫᱚ ᱡᱚᱢ ᱨᱮ ᱵᱤᱡᱤ ᱢᱮᱱᱟᱜ ᱠᱚᱣᱟ᱾ ᱱᱚᱛᱮ ᱨᱮ ᱢᱟᱦᱤᱢ ᱧᱮᱞᱮ ᱠᱟᱱ ᱜᱮᱭᱟ ᱯᱮ᱾ ᱱᱚᱛᱮ ᱨᱮ ᱟᱵᱚ ᱡᱟᱱᱟᱢ ᱢᱟᱦᱟ ᱠᱚᱲᱟ ᱛᱟᱵᱚᱱ᱾ ᱟᱨ ᱱᱚᱜᱼᱚᱭ ᱛᱟᱞᱮ ᱟᱹᱨᱩᱵ ᱫᱟᱜ, ᱱᱚᱣᱟ ᱫᱚ ᱱᱤᱵᱩ ᱢᱮᱱᱟᱜᱼᱟ, ᱨᱚᱰᱚᱡ ᱵᱷᱟᱜᱟᱣ ᱮᱱᱟᱹᱧ, ᱞᱮᱠᱤᱱ ᱥᱤᱴᱷᱟᱹ ᱜᱮ ᱵᱟᱹᱧ ᱥᱤᱴᱷᱟᱹ ᱞᱮᱱᱟ ᱤᱧ ᱫᱚ᱾ ᱱᱚᱣᱟ ᱠᱚᱫᱚ ᱟᱵᱚ ᱠᱚᱨᱮ ᱫᱚ ᱵᱟᱭ ᱡᱟᱪᱟᱜᱼᱟ, ᱵᱩᱡᱷᱟᱹᱣ ᱠᱮᱜᱼᱟᱢ ᱥᱮ? ᱥᱚᱡᱷᱮ ᱦᱟᱸᱰᱮ ᱜᱮ, ᱯᱩᱨᱟᱹ ᱫᱟᱜ ᱨᱮᱜᱮ᱾ ᱟᱢ ᱫᱚᱢ ᱥᱤᱴᱷᱟᱹᱭᱮᱱᱟ? ᱦᱚᱸ, ᱥᱤᱴᱷᱟᱹᱭᱮᱱᱟ᱾ ᱪᱚᱞᱚ, ᱴᱷᱤᱠ᱾ ᱢᱟᱦᱤ, ᱟᱢ ᱦᱚᱸ? ᱚ, ᱴᱷᱤᱠ, ᱴᱷᱤᱠ᱾ ᱛᱚ, ᱡᱚᱢ ᱵᱟᱲᱟ ᱢᱟ ᱦᱩᱭᱱᱟ᱾ ᱛᱚ, ᱱᱤᱛᱚᱜ ᱠᱤᱪᱷᱩᱜᱟᱱ ᱜᱤᱯᱷᱴ ᱦᱟᱛᱟᱣ ᱦᱩᱭ ᱞᱮᱱ ᱛᱟᱦᱮᱱᱟ ᱥᱚᱧᱡᱚᱭ ᱞᱟᱹᱜᱤᱫ ᱛᱮ᱾ ᱛᱚ, ᱚᱱᱟᱜᱮ ᱱᱤᱛᱚᱜ ᱵᱚᱱ ᱮᱢᱟ᱾ ᱟᱨ ᱱᱚᱛᱮ ᱨᱮ ᱡᱮᱡᱮ ᱢᱮᱱᱟᱭᱟ, ᱵᱟᱱᱟ ᱦᱚᱲ ᱛᱮᱜᱮ ᱱᱚᱣᱟ ᱫᱚ᱾ ᱡᱮᱡᱮ ᱜᱤᱯᱷᱴ ᱞᱟᱹᱜᱤᱫ ᱫᱚ ᱵᱟᱹᱧ ᱞᱟᱹᱭ ᱞᱮᱫᱟ, ᱞᱟᱹᱭ ᱞᱮᱫᱟᱹᱧ᱾ ᱜᱤᱯᱷᱴ ᱞᱟᱹᱜᱤᱫ ᱫᱚ ᱵᱟᱭ ᱞᱟᱹᱭᱟ, ᱱᱚᱣᱟ ᱫᱚ ᱟᱹᱞᱤᱧᱟᱜ ᱨᱟᱹᱥᱠᱟᱹ ᱛᱮ᱾ ᱨᱟᱹᱥᱠᱟᱹ ᱛᱮ᱾ ᱨᱟᱹᱥᱠᱟᱹ ᱛᱮ᱾ ᱨᱟᱹᱥᱠᱟᱹ ᱛᱮ ᱯᱷᱨᱮᱱᱰ ᱫᱚ ᱵᱟᱨᱛᱷᱰᱮ ᱠᱟᱱᱟ᱾ ᱮᱠᱫᱚᱢ, ᱮᱠᱫᱚᱢ, ᱦᱳᱭ᱾ ᱟᱨ ᱯᱷᱳᱴᱳ ᱠᱞᱤᱠ ᱢᱮ, ᱠᱟᱹᱡ ᱵᱚᱭᱦᱟ᱾ ᱴᱷᱤᱠ ᱜᱮᱭᱟ, ᱟᱨᱦᱚᱸ ᱧᱟᱯᱟᱢ ᱟᱵᱚᱱ ᱱᱚᱝᱠᱟ ᱜᱮ᱾ ᱧᱟᱯᱟᱢ ᱢᱟ ᱦᱩᱭᱩᱜ ᱠᱟᱱ ᱜᱮᱭᱟ, ᱧᱟᱯᱟᱢ ᱟᱵᱚᱱ ᱦᱟᱸᱜ᱾ ᱦᱳᱭ, ᱦᱳᱭ, ᱦᱳᱭ᱾ ᱢᱮᱱᱟᱜᱼᱟ, ᱜᱟᱯᱟ ᱢᱟ ᱦᱤᱡᱩᱜ ᱯᱮ ᱟᱞᱮ ᱥᱮᱫ᱾ ᱜᱟᱯᱟ ᱧᱮᱞ ᱦᱩᱭᱩᱜ ᱠᱟᱱᱟ᱾ ᱴᱷᱤᱠ ᱦᱮ᱾ ᱢᱟᱦᱤ᱾ मैं ड्राइवर हूँ। चलो, ठीक। ᱴᱷᱤᱠ, ᱴᱷᱤᱠ᱾ ᱵᱟᱭ, ᱵᱟᱭ᱾ ᱴᱟᱭᱤᱢ ᱦᱚᱸ ᱟᱹᱰᱤ ᱜᱟᱱ ᱜᱮ ᱦᱩᱭᱱᱟ, ᱤᱧ ᱦᱚᱸᱧ ᱩᱰᱩᱠ ᱩᱛᱟᱹᱨᱟ ᱱᱤᱛᱚᱜ ᱫᱚ ᱚᱲᱟᱜ ᱞᱟᱹᱜᱤᱫ ᱛᱮ᱾ ᱟᱨ ᱪᱮᱫ ᱯᱮ ᱞᱟᱹᱭᱟ, ᱤᱧ ᱛᱩᱯᱩ ᱦᱚᱸ ᱟᱹᱣᱨᱤᱧ ᱛᱩᱯᱩᱱᱟ᱾ ᱛᱮᱦᱮᱧ ᱥᱮᱛᱟᱜ ᱠᱷᱚᱱ ᱜᱮ ᱵᱷᱟᱜᱽ ᱫᱚᱲ ᱦᱩᱭᱩᱜ ᱠᱟᱱ ᱛᱟᱦᱮᱱᱟ ᱠᱤ ᱛᱩᱯᱩ ᱨᱮᱭᱟᱜ ᱥᱚᱢᱚᱭ ᱜᱮ ᱵᱟᱝ᱾ ᱪᱟᱞᱟᱣ ᱠᱟᱛᱮ ᱛᱩᱯᱩ ᱦᱩᱭᱩᱜᱼᱟ, ᱤᱱᱟᱹ ᱯᱚᱨᱮ ᱧᱮᱞ ᱜᱮ᱾ ᱱᱤᱛᱚᱜ ᱜᱮ ᱡᱟᱥᱴ ᱤᱧ ᱛᱩᱯᱩ ᱵᱟᱲᱟᱭᱮᱱᱟ ᱟᱨ ᱱᱤᱛᱚᱜ ᱪᱟᱞᱟᱜ ᱠᱟᱱᱟ ᱠᱟᱹᱡ ᱢᱟᱢᱚ ᱚᱲᱟᱜ ᱥᱮᱫ᱾ ᱪᱤᱠᱟᱹᱛᱮ ᱢᱤᱫᱴᱟᱝ ᱫᱟᱫᱟ ᱦᱚᱲ ᱦᱮᱡ ᱟᱠᱟᱱᱟ ᱟᱨ ᱜᱟᱯᱟ ᱦᱚᱸᱞᱮ ᱯᱞᱮᱱᱤᱝ ᱮᱫᱟ ᱠᱤ ᱢᱤᱫ ᱡᱟᱭᱜᱟ ᱨᱮ ᱴᱩᱨᱱᱟᱢᱮᱱᱴ ᱦᱟᱛᱟᱣ ᱠᱨᱤᱠᱮᱴ ᱨᱮᱭᱟᱜ᱾ ᱛᱚ ᱚᱱᱟ ᱠᱷᱟᱹᱛᱤᱨ ᱜᱮ ᱠᱟᱹᱡ ᱠᱷᱮᱞ ᱵᱟᱲᱟ ᱦᱩᱭᱩᱜᱼᱟ ᱟᱨ ᱠᱟᱹᱢᱤ ᱠᱷᱚᱱ ᱦᱮᱡ ᱟᱠᱟᱱᱟ ᱛᱚ ᱞᱟᱹᱭᱟ ᱠᱤ ᱪᱚᱞᱚ ᱧᱟᱯᱟᱢ ᱦᱩᱭᱩᱜᱼᱟ ᱚᱱᱟ ᱵᱟᱦᱟᱱᱟ ᱛᱮ᱾ ᱟᱨ ᱵᱮᱥᱤ ᱫᱤᱱ ᱨᱮᱭᱟᱜ ᱪᱷᱩᱴᱤ ᱵᱟᱹᱱᱩᱜ ᱛᱟᱭᱟ, ᱜᱟᱯᱟ ᱥᱮ ᱢᱮᱭᱟᱝ ᱠᱷᱟᱱ ᱜᱮ ᱨᱩᱣᱟᱹᱲᱟᱭ ᱦᱟᱸᱜ᱾ ᱟᱨ ᱱᱤᱥᱟ ᱛᱮᱦᱮᱧ ᱫᱚ ᱫᱚᱢᱮ ᱯᱷᱳᱱ ᱟᱹᱧ ᱠᱟᱱᱟᱭ᱾ ᱩᱱᱤ ᱯᱷᱳᱱᱮ ᱥᱮᱬᱟ ᱟᱠᱟᱫ ᱛᱚ ᱟᱹᱰᱤ ᱵᱟᱨ ᱯᱮ ᱫᱷᱟᱣ ᱯᱷᱳᱱ ᱟᱹᱫᱤᱧᱟ, ᱞᱟᱹᱭᱟ ᱠᱤ ᱛᱤᱨᱮᱢ ᱦᱤᱡᱩᱜ ᱠᱟᱱᱟ, ᱛᱤᱨᱮᱢ ᱦᱤᱡᱩᱜ ᱠᱟᱱᱟ᱾ ᱪᱤᱠᱟᱹᱛᱮ ᱟᱞᱮ ᱴᱷᱮᱱ ᱥᱮ ᱵᱚᱞ ᱵᱟᱹᱱᱩᱜᱼᱟ, ᱠᱷᱟᱹᱞᱤ ᱢᱤᱫᱴᱟᱝ ᱜᱮ ᱡᱚᱠᱤ ᱤᱧ ᱴᱷᱮᱱ ᱢᱮᱱᱟᱜᱼᱟ᱾ ᱤᱫᱤ ᱛᱚᱨᱟᱭᱟ ᱟᱨ ᱡᱮᱠᱮᱴ ᱤᱫᱤ ᱛᱚᱨᱟᱭ ᱦᱩᱭᱩᱜᱼᱟ, ᱪᱤᱠᱟᱹᱛᱮ ᱨᱮᱭᱟᱲᱟ ᱦᱟᱸᱜ ᱥᱮ᱾ ᱚᱞᱨᱮᱰᱤ ᱛᱟᱨᱟᱥᱤᱧ ᱠᱟᱱᱟ, 3:15 ᱵᱟᱡᱟᱜ ᱠᱟᱱᱟ᱾ ᱦᱮᱡ ᱦᱮᱡ ᱛᱮ 4:30 ᱢᱟ 5 ᱵᱟᱡᱟᱣ ᱜᱚᱫᱚᱜᱼᱟ ᱯᱟᱞᱮ ᱦᱟᱸᱜ, 5, 5:30 ᱵᱚᱞᱮ ᱯᱟᱭᱛᱟᱢ ᱯᱩᱭᱛᱟᱢ ᱜᱚᱫᱚᱜᱼᱟ, ᱛᱚ ᱨᱮᱭᱟᱲ ᱜᱮ ᱵᱩᱡᱷᱟᱹᱜᱼᱟ ᱦᱟᱸᱜ᱾ ᱟᱨ ᱟᱹᱛᱩ ᱨᱮ ᱠᱟᱹᱡ ᱨᱮᱭᱟᱲ ᱡᱟᱹᱥᱛᱤ ᱧᱚᱜ ᱠᱟᱜᱼᱟ, ᱚᱱᱟ ᱦᱚᱛᱮᱡ ᱛᱮ ᱥᱳᱭᱮᱴᱟᱨ ᱦᱚᱸ ᱠᱚᱢᱯᱟᱞᱥᱟᱨᱤ ᱧᱚᱜ ᱜᱮᱭᱟ᱾ ᱞᱟᱜᱟ ᱠᱟᱜ ᱢᱮᱭᱟ ᱠᱚ ᱵᱟᱱᱟ? ᱦᱮᱸ? ᱚᱠᱚᱭ ᱫᱟᱞ ᱠᱮᱫ ᱢᱮᱭᱟ? ᱦᱮᱸ? ᱚᱠᱚᱭ ᱫᱟᱞ ᱠᱮᱫ ᱢᱮᱭᱟᱭ? ᱤᱧ ᱥᱟᱞᱟᱜ ᱵᱟᱝ ᱨᱚᱲᱟᱢ? ᱨᱚᱲᱟᱢ ᱥᱮ ᱵᱟᱝ ᱞᱟᱹᱭ ᱢᱮ? ᱤᱧ ᱥᱟᱞᱟᱜ ᱨᱚᱲᱟᱢ ᱥᱮ ᱵᱟᱝ ᱜᱮ? ᱨᱚᱲᱟᱢ ᱥᱮ ᱵᱟᱝ ᱜᱮ ᱤᱧ ᱥᱟᱞᱟᱜ ᱞᱟᱹᱭ ᱢᱮ? ᱦᱮᱸ? ᱪᱚ, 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 ᱚᱲᱟᱜ ᱪᱚ, ᱚᱲᱟᱜ ᱪᱚ, ᱦᱤᱡᱩᱜ, ᱦᱤᱡᱩᱜ, ᱦᱤᱡᱩᱜ᱾ ᱚᱱᱮ ᱚᱱᱠᱟ ᱟᱨ ᱚᱱᱠᱟ ᱠᱷᱟᱱ ᱟᱫᱚ ᱵᱟᱹᱧ ᱦᱤᱡᱩᱜᱼᱟ ᱛᱤᱥ ᱦᱚᱸ᱾ ᱡᱟᱢᱟ ᱯᱮᱱᱴ ᱠᱚ ᱵᱟᱝ ᱦᱟᱛᱟᱣ ᱢᱮ ᱨᱮᱦᱚᱸ, ᱞᱟᱹᱰᱩ ᱠᱚ᱾ ᱪᱚ, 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 ᱦᱤᱡᱩᱜ ᱢᱮ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱚᱠᱚᱭ ᱪᱤᱠᱟᱹ ᱠᱟᱜ ᱢᱮᱭᱟᱭ? ᱰᱟᱝᱨᱤ ᱠᱚᱞᱟᱝ ᱛᱚᱞ ᱞᱮᱠᱚ ᱜᱮ᱾ ᱦᱤᱡᱩᱜ ᱢᱮ, ᱱᱚᱰᱮ ᱦᱤᱡᱩᱜ ᱢᱮ, ᱦᱤᱡᱩᱜ ᱢᱮ᱾ ᱵᱷᱤᱰᱤᱭᱳ ᱵᱮᱱᱟᱣ ᱢᱮ, ᱢᱟ, ᱵᱷᱤᱰᱤᱭᱳ ᱵᱮᱱᱟᱣ ᱢᱮ᱾ ᱮᱱᱟ ᱩᱥᱟᱹᱫ ᱠᱟᱱᱟᱭ, ᱠᱷᱟᱹᱞᱤ ᱩᱥᱟᱹᱫ ᱠᱟᱱᱟᱭ᱾ ᱦᱚᱸ ᱛᱚ ᱦᱤᱡᱩᱜ ᱠᱟᱱᱟ ᱠᱤᱱ, ᱦᱟᱯᱮ ᱠᱤᱱ ᱟᱹᱜᱩᱭ ᱠᱟᱱᱟ, ᱪᱚ, ᱰᱟᱝᱨᱤ ᱞᱟᱝ ᱛᱚᱞ ᱠᱚᱣᱟ᱾ ᱢᱟ, ᱠᱟᱹᱴᱤᱡ ᱮᱱᱮᱡ ᱧᱚᱜ ᱢᱮ, ᱢᱟ᱾ ᱦᱳᱭ, ᱢᱟᱥᱮ, ᱢᱟᱥᱮ, ᱮᱱᱮᱡ ᱢᱮ ᱥᱮ, ᱮᱱᱮᱡ ᱢᱮ, ᱢᱟ᱾ ᱢᱟ, ᱢᱟ, ᱢᱟ᱾ ᱢᱟᱥᱮ, ᱢᱟᱥᱮ ᱞᱚᱜᱚᱱ᱾ ᱮᱱᱟ ᱫᱚ ᱨᱟᱜᱮᱫ ᱛᱟᱦᱮᱱᱟ ᱵᱟ? ᱪᱮᱫ ᱠᱷᱟᱹᱛᱤᱨ ᱮᱢ ᱨᱟᱜ ᱠᱟᱜᱼᱟ? ᱳ᱾ ᱱᱚᱢᱵᱚᱨ ᱢᱮ᱾ ᱟᱨ ᱱᱚᱛᱮ ᱨᱮ ᱫᱟᱫᱟ ᱦᱚᱲ ᱡᱟᱦᱟᱸ ᱠᱷᱟᱹᱛᱤᱨ ᱤᱧ ᱦᱮᱡ ᱟᱠᱟᱱᱟ, ᱟᱡ ᱪᱷᱩᱴᱤ ᱧᱟᱢ ᱟᱠᱟᱫ, ᱡᱚᱦᱟᱨ, ᱡᱚᱦᱟᱨ᱾ ᱟᱨ ᱴᱷᱤᱠ ᱜᱮᱭᱟ ᱛᱚ? ᱴᱷᱤᱠ ᱜᱮᱭᱟ, ᱱᱚᱜᱼᱚ ᱱᱚᱝᱠᱟ᱾ ᱦᱳᱭ ᱛᱚ᱾ ᱪᱚᱞᱚ ᱟᱫᱚ ᱠᱨᱤᱠᱮᱴ ᱵᱚᱱ ᱮᱱᱡᱚᱭ ᱞᱮᱜᱮ᱾ ᱮᱠᱫᱚᱢ, ᱪᱚᱞᱚ, ᱪᱚᱞᱚ᱾ ᱵᱤᱫᱮᱥ ᱨᱤᱱᱤᱡ ᱦᱚᱲ ᱞᱮᱠᱟ ᱧᱮᱞᱚᱜ ᱠᱟᱱᱟ ᱵᱷᱟᱭᱟ᱾ ᱢᱟᱭᱟ, ᱜᱷᱟᱨ ᱯᱮ, ᱜᱷᱟᱨ ᱯᱮ᱾ ᱱᱩᱭ ᱫᱚ ᱟᱞᱮᱭᱤᱡ ᱢᱟᱞᱤᱝᱜᱟ ᱠᱟᱱ ᱛᱟᱞᱮᱭᱟ᱾ ᱪᱮᱫ ᱪᱟᱯᱟᱫ ᱮᱢ ᱵᱟᱲᱟᱭᱟ ᱥᱮ ᱵᱟᱝ ᱜᱮᱭᱟ? ᱱᱚᱣᱟ ᱫᱚ ᱵᱟᱠᱚ ᱦᱟᱛᱟᱣᱟ᱾ ᱟᱢ ᱢᱟᱞᱤᱝᱜᱟ ᱞᱮᱠᱟ ᱪᱟᱯᱟᱫ ᱢᱮ, ᱵᱩᱡᱷᱟᱹᱣ ᱠᱮᱜᱼᱟᱢ ᱥᱮ? ᱢᱤᱫ ᱫᱷᱟᱣ᱾ ᱮ, ᱨᱚᱵᱮᱥᱚᱨ᱾ ᱦᱳᱭ᱾ ᱢᱟ, ᱢᱟ, ᱞᱟᱹᱭ ᱢᱮ᱾ ᱱᱚᱛᱮ ᱞᱟᱹᱭ ᱢᱮ᱾ ᱦᱮᱸ, ᱞᱟᱹᱭ ᱢᱮ᱾ ᱛᱟᱯᱚᱨᱮ? ᱚᱠᱚᱭᱟ? ᱤᱧ ᱫᱚ? ᱚᱠᱚᱭᱟ ᱯᱟᱸᱪ ᱫᱚ? ᱮᱭ, ᱤᱧ ᱞᱟᱦᱟ ᱨᱮ᱾ ᱤᱱᱟᱹ ᱯᱚᱨᱮ ᱮᱠ ᱯᱚᱨᱮ ᱛᱤᱱᱟᱹᱜ ᱭᱟ? ᱳ, 4 ᱱᱚᱢᱵᱚᱨ ᱨᱮᱭᱟ᱾ ᱤᱧ ᱪᱟᱯᱟᱫᱟ᱾ ᱤᱱᱟᱹ ᱟᱢ ᱫᱚ ᱯᱚᱨᱮ ᱛᱮ᱾ ᱮ, ᱣᱟᱭᱤᱰ ᱜᱮᱢ ᱪᱟᱯᱟᱫ ᱤᱫᱤᱭᱟ᱾